ᱭᱟ, ᱤᱧ ᱦᱤᱞᱤ ᱫᱚ ᱪᱮᱫ ᱮ ᱯᱷᱳᱱᱮᱜᱼᱟ? ᱦᱟᱯᱮ ᱥᱮ᱾ ᱦᱮᱞᱳ᱾ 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 ᱦᱚᱸ ᱦᱤᱞᱤ, ᱪᱮᱫ ᱮᱢ ᱯᱷᱳᱱᱮᱫ ᱛᱟᱦᱮᱱ? ᱢᱟᱥᱮ ᱞᱟᱹᱭ ᱜᱚᱫ ᱢᱮ᱾ ᱪᱮᱫ ᱪᱤᱠᱟᱹ ᱟᱠᱟᱱᱟ? ᱥᱟᱠᱨᱟᱛ ᱵᱟᱠᱷᱨᱟ ᱚᱠᱚᱭ ᱥᱤᱢ ᱠᱟᱞᱚᱴ ᱵᱚᱱ ᱫᱚᱦᱚ ᱞᱮᱫᱮᱭᱟ, ᱩᱱᱤ ᱟᱫ ᱟᱠᱟᱱᱟᱭ᱾ ᱯᱟᱱᱛᱮ ᱵᱟᱲᱟ ᱠᱮᱫᱮᱭᱟᱹᱧ, ᱵᱟᱹᱧ ᱧᱟᱢ ᱞᱮᱫᱮᱭᱟ᱾ ᱤᱥ, ᱟᱹᱰᱤ ᱫᱩᱠ ᱠᱷᱚᱵᱚᱨ ᱫᱚ᱾ ᱟᱪᱪᱷᱟ, ᱧᱤᱫᱟᱹ ᱠᱟᱭᱚᱜ ᱠᱟᱭᱚᱜ ᱮᱢ ᱟᱸᱡᱚᱢ ᱞᱮᱜᱼᱟ? ᱵᱟᱝᱟ, ᱤᱧ ᱢᱟ ᱯᱩᱥᱤ ᱞᱮᱠᱟᱧ ᱡᱟᱹᱯᱤᱫᱟ, ᱢᱚᱴᱷᱮ ᱵᱟᱹᱧ ᱟᱸᱡᱚᱢ ᱞᱮᱜᱼᱟ᱾ ᱪᱮᱫ ᱪᱤᱠᱟᱹ ᱠᱟᱱᱟ ᱜᱚᱝᱠᱮ? ᱟᱹᱰᱤ ᱞᱮᱛᱟᱲ ᱠᱚ ᱯᱷᱳᱱ ᱟᱹᱵᱤᱱ ᱠᱟᱱ ᱫᱚ? ᱭᱟ, ᱪᱮᱫ ᱤᱧ ᱞᱟᱹᱭ ᱟᱹᱵᱤᱱᱟ, ᱥᱟᱠᱨᱟᱛ ᱵᱟᱠᱷᱨᱟ ᱢᱤᱫᱴᱟᱝ ᱠᱟᱞᱚᱴ ᱤᱧ ᱫᱚᱦᱚ ᱞᱮᱫᱮᱭᱟ᱾ ᱦᱮᱸᱫᱟᱭᱟ, ᱩᱱᱤ ᱤᱧ ᱦᱤᱞᱤ ᱯᱷᱳᱱ ᱟᱠᱟᱫᱼᱟᱭ ᱡᱮ ᱩᱱᱤ ᱟᱫ ᱟᱠᱟᱱᱟᱭ᱾ ᱚᱠᱟ ᱥᱮᱱᱮ ᱪᱟᱞᱟᱣ ᱮᱱᱟ ᱥᱮ ᱚᱠᱚᱭ ᱠᱚ ᱡᱚᱢ ᱠᱮᱫᱮᱭᱟ, ᱟᱹᱰᱤ ᱦᱚᱨᱚᱵᱚᱨᱚ ᱠᱟᱛᱷᱟ᱾ ᱱᱤᱛᱚᱜ ᱵᱤᱱ ᱵᱟᱲᱟᱭᱟ, ᱥᱟᱨᱟ ᱫᱤᱥᱚᱢ ᱨᱮ ᱵᱮᱢᱟᱨ ᱪᱟᱹᱞᱩ ᱟᱠᱟᱱᱟ, ᱢᱤᱫᱴᱟᱝ ᱦᱚᱸ ᱥᱤᱢ ᱨᱟᱱ ᱞᱮᱠᱟᱱ ᱛᱮᱦᱚᱸ ᱵᱟᱢ ᱧᱟᱢ ᱠᱚᱣᱟ᱾ ᱟᱹᱰᱤ ᱠᱚᱥᱴᱚ ᱛᱮ ᱥᱟᱠᱨᱟᱛ ᱵᱟᱠᱷᱨᱟ ᱢᱤᱫᱴᱮᱱ ᱡᱚᱜᱟᱲ ᱞᱮᱫᱮ ᱛᱟᱦᱮᱸᱫ᱾ ᱪᱮᱫ ᱪᱤᱠᱟᱹ ᱟᱠᱟᱱᱟ, ᱚᱱᱟ ᱠᱷᱚᱵᱚᱨ ᱠᱟᱹᱴᱤᱡ ᱧᱮᱞ ᱦᱩᱭᱩᱜᱼᱟ᱾ ᱮ ᱦᱮ, ᱚᱠᱚᱭ ᱥᱟᱺᱰᱤᱭᱟᱜ ᱯᱟᱞᱮ ᱩᱱᱟᱹᱜ ᱥᱩᱨ ᱨᱮ ᱠᱩᱨᱠᱩᱪᱩᱜ ᱛᱮ ᱨᱤᱡᱷᱟᱹᱣ ᱮᱱᱟ? ᱯᱟᱞᱮ ᱜᱚᱝᱠᱮ ᱚᱠᱚᱭ ᱥᱟᱺᱰᱤ ᱥᱟᱞᱟᱜ ᱟᱺᱜᱤᱨ ᱮᱱᱟ? ᱭᱟ, ᱚᱱᱠᱟ ᱦᱚᱸ ᱦᱩᱭ ᱫᱟᱲᱮᱭᱟᱜᱼᱟ᱾ ᱡᱩᱫᱤ ᱚᱱᱟ ᱜᱷᱚᱴᱚᱱᱟ ᱦᱩᱭ ᱠᱚᱜᱼᱟ, ᱛᱚᱵᱮ ᱢᱟ ᱤᱧ ᱵᱟᱛᱟᱣ ᱦᱚᱪᱚᱭᱮᱭᱟ᱾ ᱟᱪᱪᱷᱟ, ᱪᱚᱞᱚ ᱵᱚ ᱪᱟᱞᱟᱣ ᱞᱮᱱ ᱥᱮ ᱵᱚ ᱯᱟᱱᱛᱮ ᱞᱮᱜᱮ, ᱵᱟᱠᱷᱟᱱ ᱩᱰᱤ ᱞᱚᱥ ᱫᱮᱭᱟ᱾ ᱪᱚᱞᱚ ᱵᱚ, ᱪᱚᱞᱚ᱾ ᱮᱭ, ᱱᱚᱣᱟ ᱵᱟᱲᱜᱮ ᱠᱚᱨᱮ ᱪᱮᱫ ᱮᱢ ᱪᱤᱠᱟᱹᱭᱟ? Who are you? I am the ᱵᱟᱲᱜᱮ to you. ᱛᱚᱵᱮ ᱥᱟᱞᱟ ᱟᱢ ᱜᱮ ᱠᱟᱞᱚᱴ ᱫᱚᱢ ᱤᱫᱤ ᱠᱟᱫᱮᱭᱟ᱾ ᱪᱤᱞᱤᱭᱟ ᱚᱱᱛᱮ ᱫᱚᱢ ᱠᱩᱫᱟᱹᱣ ᱞᱮᱫᱮ? ᱜᱚᱝᱠᱮ, ᱪᱮᱫ ᱮᱢ ᱞᱟᱹᱭᱟ? ᱱᱚᱰᱮ ᱠᱟᱞᱚᱴ ᱵᱟᱭ ᱧᱟᱢᱚᱜ ᱠᱟᱱᱟ, ᱦᱮᱡ ᱠᱟᱛᱮ ᱴᱮᱱᱥᱚᱱ ᱦᱚᱪᱚᱧ ᱠᱟᱱᱟ, ᱢᱟᱨᱩᱧ ᱫᱷᱩᱞᱟᱹᱭ ᱫᱚ᱾ ᱟᱪᱪᱷᱟ᱾ ᱜᱚᱝᱠᱮ, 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 ᱩᱱᱤ ᱠᱟᱞᱚᱴ ᱪᱮᱫ ᱞᱮᱠᱟᱱᱤᱡ ᱛᱟᱦᱮᱸ ᱠᱟᱱᱟ? ᱦᱮᱸᱫᱮ ᱠᱟᱞᱚᱴ ᱠᱟᱱ ᱛᱟᱦᱮᱱᱮ, ᱥᱚᱱᱫᱷᱟᱱᱮᱢ ᱧᱟᱢ ᱠᱮᱜᱼᱟ ᱥᱮ? ᱚ ᱦᱚ, ᱛᱚᱵᱮ ᱫᱚ ᱚᱱᱟ ᱨᱮᱯᱚᱫ ᱠᱚᱲᱟ ᱯᱟᱹᱪᱷᱞᱟᱹ ᱥᱮᱫ ᱨᱮ ᱤᱞ ᱦᱮᱸᱫᱮ ᱜᱮ ᱧᱩᱨ ᱞᱮᱱ ᱛᱟᱦᱮᱸᱫ, ᱩᱱᱤ ᱜᱮ ᱛᱚᱵᱮ ᱢᱟᱪᱚᱲ ᱠᱟᱫᱮᱭᱟ᱾ ᱛᱚᱵᱮ ᱫᱮᱭᱟ, ᱥᱟᱞᱟ ᱱᱮᱛᱟᱨ ᱦᱚᱲ ᱵᱟᱠᱚ ᱧᱮᱞ ᱥᱟᱦᱟᱣᱮᱫ ᱠᱚᱣᱟ᱾ ᱡᱟᱦᱟᱸᱭ ᱥᱤᱢ ᱜᱮ ᱥᱮᱴᱮᱨᱮᱱᱟᱭ, ᱥᱟᱸᱜᱮ ᱥᱟᱝ ᱢᱚᱪᱚ᱾ ᱟᱪᱪᱷᱟ, ᱴᱷᱤᱠ ᱜᱮᱭᱟ, ᱩᱱᱤ ᱥᱟᱺᱰᱤ ᱱᱟᱦᱟᱜ ᱱᱚᱛᱮ ᱫᱟᱬᱟ ᱵᱟᱲᱟ ᱵᱟᱭ ᱦᱤᱡᱩᱜᱼᱟ᱾ ᱥᱟᱵᱮ ᱛᱮᱵᱚ ᱯᱟᱹᱪᱷᱤ ᱨᱮᱱᱟᱜ ᱵᱚᱭᱚᱞ ᱡᱷᱚᱛᱚ ᱵᱚ ᱚᱨᱛᱩᱫ ᱜᱤᱰᱤ ᱠᱟᱜ ᱛᱟᱭᱟ᱾ ᱛᱟᱦᱮᱱ ᱛᱟᱭᱟ ᱮᱠᱷᱮᱱ ᱥᱩᱱᱩᱢ ᱠᱩᱯᱤ᱾ ᱚᱱᱟ ᱥᱩᱱᱩᱢ ᱠᱩᱯᱤ ᱨᱮ ᱥᱤᱸᱫᱩᱨ ᱞᱟᱜᱟᱣ ᱠᱟᱛᱮ ᱥᱩᱱᱩᱢ ᱠᱩᱯᱤ ᱞᱟᱛᱟᱨ ᱨᱮ ᱦᱩᱲᱩ ᱢᱟᱹᱨᱤᱪ ᱵᱚ ᱡᱚᱫ ᱟᱭᱟ᱾ ᱵᱟᱛᱟᱣ ᱜᱚᱫᱟᱢ ᱮᱱᱠᱷᱟᱱ᱾ ᱩᱲᱤ ᱠᱟᱞᱚᱴᱮᱢ ᱨᱤᱡᱷᱟᱹᱣᱮᱫ ᱠᱚᱣᱟ, ᱵᱩᱡᱷᱟᱹᱣ ᱜᱚᱫᱟᱢ ᱢᱮᱱᱛᱮ᱾ ᱪᱮᱫ ᱠᱷᱚᱵᱚᱨᱮᱢ ᱧᱟᱢ ᱠᱮᱜᱼᱟ? ᱦᱤᱞᱤ, ᱠᱟᱞᱚᱴᱟᱜ ᱨᱤᱯᱳᱨᱴ ᱤᱧ ᱧᱟᱢ ᱠᱮᱜᱼᱟ᱾ ᱩᱱᱤ ᱚᱠᱚᱭ ᱚᱲᱟᱜ, ᱚᱠᱚᱭ ᱥᱟᱺᱰᱤ ᱥᱟᱞᱟᱜ ᱮ ᱟᱺᱜᱤᱨ ᱥᱮᱱ ᱞᱮᱱᱟ, ᱚᱱᱟ ᱚᱲᱟᱜ ᱨᱤᱱᱤᱡ ᱢᱟᱹᱞᱤᱠ ᱩᱱᱤ ᱠᱟᱞᱚᱴ ᱫᱚᱭ ᱢᱟᱞᱚᱴ ᱠᱮᱫᱮᱭᱟ᱾ ᱪᱮᱫ ᱮᱢ ᱞᱟᱹᱭ ᱠᱮᱜᱼᱟ? ᱢᱟᱨᱟᱝ ᱥᱟᱠᱨᱟᱛ ᱥᱮᱴᱮᱨᱮᱱᱟ, ᱪᱮᱫ ᱛᱮ ᱜᱤᱫᱽᱨᱟᱹ ᱯᱤᱫᱽᱨᱟᱹ ᱫᱩᱧ ᱡᱚᱢ ᱦᱚᱪᱚ ᱠᱚᱛᱤᱧᱟ? ᱫᱟᱭᱟ ᱜᱮ ᱚᱱᱟ ᱠᱚᱭ ᱵᱟᱹᱜᱤᱭᱟᱫ ᱫᱚ᱾ ᱨᱮ, ᱱᱩᱱ ᱢᱟᱨᱟᱝ ᱥᱟᱠᱨᱟᱛ ᱪᱮᱫ ᱛᱮᱞᱮ ᱥᱟᱠᱨᱟᱛᱚᱜᱼᱟ? ᱦᱟᱭ ᱨᱮ, ᱦᱟᱭ ᱵᱟᱪᱷᱟ᱾ ᱦᱤᱞᱤ, ᱢᱮᱱᱟᱜ ᱜᱮᱭᱟ ᱚᱱᱟ ᱥᱤᱢ ᱵᱤᱞᱤ? ᱦᱳᱭ, ᱵᱟᱨ ᱜᱟᱱᱰᱟᱭ ᱵᱟᱹᱜᱤ ᱠᱟᱜᱼᱟ᱾ ᱛᱚᱵᱮ ᱱᱚᱣᱟ ᱥᱟᱠᱨᱟᱛ ᱨᱮᱫᱚ ᱚᱱᱟᱜᱮ ᱟᱢᱞᱮᱴ ᱟᱵᱚᱱ ᱢᱮ᱾